ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱫᱚ ᱢᱤᱫ ᱥᱟᱸᱜᱮ ᱟᱹᱫᱤᱵᱟᱹᱥᱤ ᱦᱚᱱᱚᱛ ᱠᱟᱱᱟ, ᱢᱮᱱᱠᱷᱟᱱ ᱡᱟᱱᱟᱢ ᱟᱲᱟᱝ ᱛᱮ ᱥᱮᱪᱮᱫᱚᱜ ᱨᱮᱱᱟᱜ ᱟᱹᱭᱫᱟᱹᱨᱤ ᱛᱟᱦᱮᱸ ᱠᱟᱛᱮ ᱨᱮᱦᱚᱸ ᱚᱱᱟ ᱠᱷᱚᱱ ᱦᱚᱸᱠᱚ ᱯᱚᱪᱚᱡᱚᱜ ᱠᱟᱱᱟ᱾ ᱳᱰᱤᱥᱟ ᱡᱟᱠᱟᱛ ᱥᱟᱱᱛᱟᱲᱤ ᱟᱹᱠᱤᱞᱢᱟᱱ ᱯᱟᱹᱴᱷᱩᱣᱟᱹ ᱜᱟᱶᱛᱟ ᱨᱤᱱ ᱵᱟᱨᱤᱯᱟᱫᱟ ᱯᱟᱦᱴᱟ ᱠᱷᱚᱱ ᱛᱤᱨᱞᱟᱹ ᱦᱚᱯᱚᱱ ᱡᱮᱜᱮᱛ ᱵᱤᱨᱫᱟᱹᱜᱟᱲ ᱨᱟᱭᱨᱚᱝᱯᱩᱨ ᱥᱟᱶᱛᱮ ᱫᱷᱤᱨᱚᱡᱽᱞᱟᱞ ᱡᱮᱜᱮᱛ ᱵᱤᱨᱫᱟᱹᱜᱟᱲ ᱵᱚᱦᱚᱲᱫᱟ ᱨᱤᱱᱤᱡ ᱯᱨᱤᱱᱥᱤᱯᱟᱞ ᱥᱟᱶ ᱧᱟᱯᱟᱢ ᱠᱟᱛᱮ ᱢᱤᱫ ᱫᱟᱹᱵᱤ ᱥᱟᱠᱟᱢ ᱠᱚ ᱮᱢ ᱪᱟᱞ ᱟᱫᱮᱭᱟ᱾ ᱚᱱᱟ ᱫᱟᱹᱵᱤ ᱥᱟᱠᱟᱢ ᱨᱮ ᱚᱞ ᱟᱠᱟᱱᱟ ᱡᱮ ᱥᱟᱱᱛᱟᱲᱤ ᱟᱲᱟᱝ ᱫᱚ ᱢᱤᱫ ᱥᱟᱝᱵᱤᱫᱷᱟᱱᱤᱠ ᱟᱲᱟᱝ ᱠᱟᱱ ᱨᱮᱦᱚᱸ ᱱᱤᱛᱚᱜ ᱫᱷᱟᱹᱵᱤᱡ ᱛᱮ ᱥᱟᱱᱛᱟᱲᱤ ᱟᱲᱟᱝ ᱛᱮ ᱡᱮᱜᱮᱛ ᱵᱤᱨᱫᱟᱹᱜᱟᱲ ᱠᱚᱨᱮ ᱪᱮᱛᱮᱫᱤᱭᱟᱹ ᱠᱚ ᱥᱟᱱᱛᱟᱲᱤ ᱟᱲᱟᱝ ᱛᱮ ᱵᱟᱝ ᱠᱚ ᱯᱟᱲᱦᱟᱣ ᱫᱟᱲᱮᱭᱟᱜ ᱠᱟᱱᱟ᱾ ᱥᱟᱱᱛᱟᱲᱤ ᱟᱲᱟᱝ UPSC, UGC, NEET ᱟᱨ ᱥᱟᱦᱤᱛᱭᱚ ᱮᱠᱟᱰᱮᱢᱤ ᱱᱟᱣᱟ ᱫᱤᱞᱞᱤ ᱨᱮᱦᱚᱸ ᱥᱟᱹᱢᱤᱞ ᱢᱮᱱᱟᱜᱼᱟ᱾ ᱱᱚᱣᱟ ᱫᱟᱹᱵᱤ ᱥᱟᱠᱟᱢ ᱮᱯᱮᱢ ᱪᱟᱯᱟᱞ ᱠᱟᱹᱢᱤ ᱦᱚᱨᱟ ᱨᱮ ᱜᱟᱶᱛᱟ ᱨᱤᱱ ᱯᱟᱨᱥᱮᱛ ᱢᱟᱹᱱ ᱞᱚᱠᱷᱢᱚᱬ ᱵᱟᱥᱠᱮ, ᱡᱚᱜᱚ ᱯᱟᱨᱥᱮᱛ ᱢᱟᱹᱱ ᱰᱚᱠᱴᱚᱨ ᱴᱷᱟᱹᱠᱩᱨᱟᱞ ᱪᱚᱨᱚᱬ ᱢᱟᱨᱰᱤ, ᱥᱩᱛᱨᱮᱛ ᱢᱟᱹᱱ ᱫᱩᱠᱷᱩ ᱢᱟᱨᱰᱤ, ᱡᱚᱜᱚ ᱯᱟᱨᱥᱮᱛ ᱢᱟᱹᱱ ᱥᱚᱧᱡᱚᱭ ᱠᱩᱢᱟᱨ ᱦᱮᱢᱵᱽᱨᱚᱢ, ᱢᱟᱹᱱ ᱵᱤᱠᱨᱚᱢ ᱵᱮᱥᱨᱟ, ᱢᱟᱹᱱ ᱩᱫᱚᱭᱱᱟᱛᱷ ᱦᱟᱸᱥᱫᱟ, ᱢᱟᱹᱱ ᱵᱤᱨᱫᱷᱟᱱ ᱦᱮᱢᱵᱽᱨᱚᱢ, ᱢᱟᱹᱱ ᱥᱩᱵᱫᱟᱹ ᱢᱩᱨᱢᱩ, ᱢᱟᱹᱱ ᱥᱤᱫᱷᱮᱥᱣᱚᱨ ᱴᱩᱰᱩ ᱮᱢᱟᱱ ᱜᱚᱢᱠᱮ ᱠᱚ ᱥᱮᱞᱮᱫ ᱠᱚ ᱛᱟᱦᱮᱸ ᱠᱟᱱᱟ᱾ ᱫᱚᱥᱟᱨ ᱠᱷᱚᱵᱚᱨ, ᱯᱮᱥᱟ ᱫᱚ ᱢᱤᱫ ᱠᱮᱴᱮᱡ ᱟᱹᱱ ᱟᱹᱨᱤ ᱠᱟᱱᱟ, ᱡᱟᱦᱟᱸ ᱟᱹᱱ ᱟᱹᱨᱤ ᱛᱮ ᱟᱵᱚ ᱟᱹᱫᱤᱵᱟᱹᱥᱤ ᱠᱚᱭ ᱛᱚᱞ ᱫᱚᱦᱚ ᱵᱚᱱᱟ᱾ ᱟᱵᱚᱨᱤᱱ ᱟᱹᱜᱤᱞ ᱦᱟᱯᱲᱟᱢ ᱠᱚ ᱡᱤᱣᱤ ᱠᱚ ᱮᱢ ᱞᱮᱫ ᱠᱷᱟᱹᱛᱤᱨ ᱟᱵᱚ ᱠᱚ ᱞᱟᱹᱜᱤᱫ ᱯᱮᱥᱟ ᱟᱹᱱ ᱟᱹᱨᱤ ᱫᱚ ᱵᱮᱱᱟᱣ ᱟᱠᱟᱱᱟ᱾ ᱱᱚᱣᱟ ᱟᱹᱱ ᱟᱹᱨᱤ ᱫᱚ 1996 24 ᱰᱤᱥᱮᱢᱵᱚᱨ ᱦᱤᱞᱚᱜ ᱥᱤᱧᱚᱛ ᱨᱮᱱᱟᱜ ᱟᱹᱱ ᱟᱹᱨᱤ ᱯᱩᱛᱷᱤ ᱨᱮ ᱚᱞ ᱥᱚᱫᱚᱨ ᱟᱠᱟᱱᱟ᱾ ᱢᱮᱱᱠᱷᱟᱱ ᱱᱤᱛᱚᱜ ᱫᱷᱟᱹᱵᱤᱡ ᱟᱹᱛᱩ ᱫᱤᱥᱚᱢ ᱠᱚᱨᱮ ᱫᱚ ᱵᱟᱵᱚ ᱵᱟᱲᱟᱭᱟ᱾ ᱱᱚᱣᱟ ᱠᱮᱴᱮᱡ ᱟᱹᱱ ᱟᱹᱨᱤ ᱵᱟᱲᱟᱭ ᱦᱚᱪᱚ ᱞᱟᱹᱜᱤᱫ ᱳᱰᱤᱥᱟ ᱯᱚᱱᱚᱛ ᱨᱤᱱᱤᱡ ᱯᱮᱥᱟ ᱯᱚᱱᱚᱛ ᱥᱩᱛᱨᱮᱛ ᱢᱟᱱᱚᱛᱟᱱ ᱯᱟᱹᱰᱩᱨᱟᱢ ᱦᱮᱢᱵᱽᱨᱚᱢ ᱜᱚᱢᱠᱮ ᱛᱤᱠᱤᱱ ᱤᱫᱤ ᱠᱟᱛᱮ ᱢᱚᱭᱩᱨᱵᱷᱚᱸᱡᱽ ᱦᱚᱱᱚᱛ ᱪᱷᱩᱲᱤᱭᱟᱹᱯᱟᱫᱟ ᱵᱚᱱᱚᱛ ᱠᱟᱢᱟᱨᱡᱟᱱᱛᱟ ᱟᱹᱛᱩ ᱨᱮ 2018 ᱥᱮᱨᱢᱟ ᱨᱮᱠᱚ ᱪᱷᱟᱹᱴᱭᱟᱹᱨ ᱞᱮᱫ ᱠᱷᱟᱹᱛᱤᱨ ᱫᱚᱦᱲᱟ ᱛᱮ 4 ᱥᱮᱨᱢᱟ ᱯᱩᱨᱟᱹ 20 ᱥᱮᱯᱴᱮᱢᱵᱚᱨ ᱦᱤᱞᱚᱜ ᱪᱷᱟᱹᱴᱭᱟᱹᱨ ᱨᱩᱣᱟᱹᱲ ᱠᱮᱫᱼᱟ ᱠᱚ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱟᱹᱞᱤᱧ ᱫᱚ ᱢᱤᱱᱚᱛᱤ ᱢᱩᱨᱢᱩ, ᱱᱚᱣᱟ ᱟᱹᱛᱩ ᱠᱟᱢᱟᱨᱡᱟᱱᱛᱟ ᱨᱤᱱᱤᱡ ᱠᱟᱱᱟᱞᱤᱧ᱾ ᱛᱮ ᱱᱚᱰᱮ ᱱᱩᱱᱟᱹᱜ ᱦᱚᱲ ᱠᱚ ᱡᱟᱣᱨᱟ ᱟᱠᱟᱱᱟ, ᱪᱮᱫ ᱞᱟᱹᱜᱤᱫ, ᱪᱮᱫ ᱤᱫᱤ ᱠᱟᱛᱮ? ᱱᱚᱣᱟ ᱫᱚ ᱯᱮᱥᱟ ᱤᱫᱤ ᱠᱟᱛᱮ ᱞᱮ ᱵᱚᱸᱜᱟ ᱠᱮᱜᱼᱟ᱾ 4 ᱵᱚᱪᱷᱚᱨ ᱦᱩᱭᱱᱟ ᱞᱮ ᱵᱚᱸᱜᱟ ᱠᱮᱜᱼᱟ, ᱱᱤᱛᱚᱜ ᱞᱮ ᱱᱤᱭᱟᱹ ᱥᱮᱱ 4 ᱵᱚᱪᱷᱚᱨ ᱦᱩᱭᱱᱟ ᱵᱚᱸᱜᱟ ᱠᱮᱜᱼᱟ ᱞᱮ, ᱟᱨᱦᱚᱸ ᱞᱮ ᱵᱚᱸᱜᱟᱭᱟ ᱱᱚᱝᱠᱟ ᱜᱮ ᱢᱟᱲᱟᱝ ᱥᱮᱱ ᱞᱮ ᱟᱨᱦᱚᱸ ᱵᱚᱪᱷᱚᱨ ᱵᱚᱪᱷᱚᱨ ᱞᱮ ᱵᱚᱸᱜᱟ ᱤᱫᱤᱭᱟ᱾ ᱱᱚᱰᱮ ᱡᱮ ᱦᱮᱡ ᱠᱟᱛᱮ ᱛᱮᱦᱮᱧ ᱪᱮᱫ ᱠᱚᱵᱚᱱ ᱪᱤᱠᱟᱹ ᱠᱮᱜᱼᱟ? ᱱᱚᱰᱮ ᱫᱚ ᱯᱷᱟᱥᱴ ᱫᱚ ᱱᱟᱭᱠᱮ ᱟᱭᱳ ᱱᱟᱭᱠᱮ ᱵᱟᱵᱟ ᱞᱮ ᱮᱱᱮᱡ ᱮᱱᱮᱡ ᱛᱮᱞᱮ ᱟᱹᱜᱩ ᱠᱮᱫ ᱠᱤᱱᱟ ᱱᱚᱰᱮ ᱥᱮᱴᱮᱨ ᱯᱚᱨᱮ᱾ ᱛᱟᱨᱯᱚᱨᱮ ᱩᱱᱠᱤᱱ ᱠᱤᱱ ᱵᱚᱸᱜᱟ ᱵᱩᱨᱩ ᱪᱟᱵᱟ ᱠᱟᱛᱮ ᱮᱱᱮᱡ ᱵᱟᱲᱟ ᱠᱮᱜᱼᱟ ᱞᱮ ᱱᱤᱛᱚᱜ ᱫᱚ᱾ ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱱᱚᱝᱠᱟ ᱜᱮ ᱡᱟᱣ ᱥᱮᱨᱢᱟ ᱨᱟᱹᱥᱠᱟᱹ ᱜᱮ ᱵᱩᱡᱷᱟᱹᱜ ᱢᱟ, ᱟᱨᱦᱚᱸ ᱨᱟᱹᱥᱠᱟᱹ ᱜᱮ, ᱟᱨᱦᱚᱸ ᱞᱮ ᱨᱟᱹᱥᱠᱟᱹᱭᱟ᱾ ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱟᱹᱞᱤᱧ ᱵᱟᱵᱞᱩ ᱢᱟᱨᱰᱤ, ᱟᱹᱛᱩ ᱠᱟᱢᱟᱨ ᱡᱟᱱᱛᱟ, ᱠᱟᱢᱟᱨ ᱡᱟᱱᱛᱟ ᱨᱤᱱᱤᱡ ᱢᱟᱹᱡᱷᱤ ᱵᱟᱵᱟ ᱠᱟᱱᱟᱞᱤᱧ᱾ ᱱᱚᱰᱮ ᱡᱮ ᱩᱱᱟᱹᱜ ᱰᱷᱮᱨ ᱦᱚᱲ ᱵᱚ ᱡᱟᱣᱨᱟ ᱟᱠᱟᱱᱟ, ᱪᱮᱫ ᱤᱫᱤ ᱠᱟᱛᱮ? ᱱᱚᱰᱮ ᱩᱱᱟᱹᱜ ᱦᱚᱲ ᱡᱟᱣᱨᱟ ᱨᱮᱭᱟᱜ ᱠᱟᱨᱚᱱ ᱫᱚ ᱦᱩᱭᱩᱜ ᱠᱟᱱᱟ, ᱛᱮᱦᱮᱧ ᱯᱮᱥᱟ ᱨᱮᱭᱟᱜ ᱵᱚᱨᱥᱚᱠᱤᱭᱟᱹ ᱞᱮ ᱢᱟᱱᱟᱣᱮᱫᱼᱟ᱾ ᱜᱚᱢᱠᱮ, ᱱᱚᱣᱟ ᱫᱚ ᱛᱤᱱᱟᱹᱜ ᱵᱚᱪᱷᱚᱨ ᱦᱩᱭᱮᱱ ᱛᱟᱯᱮᱭᱟ? ᱱᱚᱣᱟ ᱛᱮᱦᱮᱧ 4 ᱥᱮᱨᱢᱟ ᱯᱩᱨᱟᱹᱣᱮᱱ ᱛᱟᱞᱮᱭᱟ᱾ ᱜᱚᱢᱠᱮ, ᱡᱮ ᱱᱚᱣᱟ ᱯᱮᱥᱟ ᱫᱷᱤᱨᱤ ᱵᱤᱫ ᱠᱟᱛᱮ ᱪᱮᱫ ᱩᱯᱠᱟᱹᱨ ᱠᱚᱯᱮ ᱧᱟᱢ ᱠᱮᱜᱼᱟ? ᱱᱚᱣᱟ ᱯᱮᱥᱟ ᱫᱷᱤᱨᱤ ᱵᱤᱫ ᱠᱟᱛᱮ ᱟᱞᱮ ᱟᱹᱰᱤᱜᱟᱱ ᱥᱟᱦᱟᱡᱽᱡᱚ ᱞᱮ ᱧᱟᱢᱮᱜᱼᱟ, ᱟᱨ ᱡᱟᱦᱟᱸ ᱠᱚᱨᱮ ᱞᱮ ᱪᱟᱞᱟᱜ ᱠᱟᱱᱟ, ᱯᱨᱚᱥᱟᱥᱚᱱ ᱵᱤᱵᱷᱟᱜᱽ ᱦᱚᱸ ᱟᱞᱮ ᱠᱚ ᱵᱚᱨᱚ ᱟᱞᱮ ᱠᱟᱱᱟ, ᱟᱞᱮ ᱧᱮᱞᱛᱮ ᱟᱹᱰᱤ ᱥᱚᱱᱢᱟᱱ ᱠᱚ ᱮᱢᱟᱞᱮ ᱠᱟᱱᱟ᱾ ᱟᱨ ᱱᱚᱣᱟ ᱟᱹᱛᱩ ᱨᱮᱱ ᱟᱭᱳ ᱦᱚᱲ ᱠᱚ, ᱵᱟᱵᱟ ᱦᱚᱲ ᱠᱚ ᱟᱹᱰᱤ ᱜᱚᱨᱵᱚ ᱠᱚ ᱵᱷᱟᱹᱵᱤᱜ ᱠᱟᱱᱟ, ᱢᱟᱱᱮ ᱱᱤᱡᱮ ᱟᱹᱛᱩ ᱨᱮ ᱱᱤᱡᱮ ᱨᱟᱡᱽ ᱢᱮᱱᱛᱮ ᱠᱚ ᱵᱷᱟᱹᱵᱤᱜ ᱠᱟᱱᱟ, ᱨᱟᱡᱟ ᱞᱮᱠᱟ ᱦᱚᱸ ᱢᱮᱱᱟᱜ ᱞᱮᱭᱟ᱾ ᱜᱚᱢᱠᱮ, ᱱᱚᱣᱟ ᱯᱮᱥᱟ ᱫᱚ ᱛᱤᱥ ᱠᱷᱚᱱᱟᱜ ᱮᱛᱚᱦᱚᱵ ᱟᱠᱟᱱᱟ? ᱱᱚᱰᱮ ᱛᱤᱥᱚᱜ ᱵᱤᱱ ᱵᱤᱫ ᱟᱠᱟᱫᱼᱟ? ᱯᱮᱥᱟ ᱱᱚᱰᱮ ᱟᱞᱮ 2018 ᱥᱮᱯᱴᱮᱢᱵᱚᱨ 20 ᱛᱟᱹᱨᱤᱠᱷ ᱞᱮ ᱵᱤᱫ ᱟᱹᱜᱩ ᱟᱠᱟᱫᱼᱟ᱾ ᱜᱚᱢᱠᱮ, ᱯᱮᱥᱟ ᱫᱚ ᱪᱮᱫ ᱯᱟᱹᱦᱤᱞ ᱫᱚ ᱵᱟᱯᱮ ᱵᱟᱲᱟᱭ ᱛᱟᱦᱮᱸᱫ? ᱯᱮᱥᱟ ᱢᱮᱱᱛᱮ ᱥᱮ ᱴᱮᱥᱟ ᱢᱮᱱᱛᱮ ᱯᱟᱹᱦᱤᱞ ᱫᱚ ᱵᱟᱞᱮ ᱵᱟᱲᱟᱭ ᱛᱟᱦᱮᱸᱫ᱾ ᱡᱟᱦᱟᱸ ᱞᱮ ᱵᱟᱲᱟᱭᱟ, 1996 ᱰᱤᱥᱮᱢᱵᱚᱨ 24 ᱛᱟᱹᱨᱤᱠᱷ ᱯᱮᱥᱟ ᱫᱚ ᱟᱵᱚᱣᱟᱜ ᱟᱹᱱ ᱟᱹᱨᱤ ᱞᱮᱠᱟᱛᱮ ᱛᱟᱦᱮᱸ ᱠᱟᱱᱟ᱾ ᱵᱟᱞᱮ ᱵᱟᱲᱟᱭ ᱛᱟᱦᱮᱸᱫ᱾ ᱛᱚ ᱟᱵᱚᱨᱤᱡ ᱜᱚᱢᱠᱮ ᱯᱟᱺᱰᱩᱨᱟᱢ ᱦᱮᱢᱵᱨᱚᱢ ᱛᱤᱠᱤᱱᱟᱜ ᱟᱹᱭᱩᱨ ᱥᱩᱛᱩᱜ ᱛᱮ ᱩᱱᱠᱤᱱ ᱱᱚᱣᱟ ᱯᱮᱥᱟ ᱠᱤᱱ ᱩᱫᱩᱜ ᱥᱚᱫᱚᱨᱟᱫ ᱞᱮᱭᱟ ᱡᱮ ᱯᱮᱥᱟ ᱫᱚ ᱟᱹᱰᱤ ᱵᱮᱥ ᱴᱮᱥᱟ ᱠᱟᱱᱟ ᱢᱮᱱᱛᱮ᱾ ᱩᱱ ᱠᱷᱚᱱ ᱡᱚᱠᱷᱚᱱ ᱞᱮ ᱵᱟᱲᱟᱭ ᱠᱮᱜᱼᱟ, ᱩᱱ ᱠᱷᱚᱱ ᱱᱚᱣᱟ ᱯᱮᱥᱟ ᱫᱚ ᱵᱟᱝᱞᱮ ᱵᱟᱹᱜᱤᱭᱟᱜ ᱠᱟᱱᱟ ᱟᱨ ᱵᱟᱞᱮ ᱵᱟᱹᱜᱤᱭᱟᱜ ᱜᱮᱭᱟ, ᱢᱩᱪᱟᱹᱫ ᱫᱷᱟᱹᱵᱤᱡ ᱞᱮ ᱯᱟᱸᱡᱟ ᱠᱟᱭ ᱜᱮᱭᱟ, ᱡᱤᱣᱤ ᱪᱟᱞᱟᱣ ᱜᱚᱫᱚᱜ ᱨᱮᱦᱚᱸ᱾ ᱟᱨ ᱡᱟᱦᱟᱸ ᱠᱚᱨᱮ ᱵᱟᱠᱚ ᱵᱤᱫ ᱟᱠᱟᱫᱼᱟ, ᱩᱱᱠᱩ ᱞᱟᱹᱜᱤᱫ ᱪᱮᱫ ᱥᱟᱸᱫᱮᱥ ᱵᱤᱱ ᱮᱢᱟ? ᱟᱹᱞᱤᱧᱟᱜ ᱢᱮᱱ ᱫᱚ, ᱡᱟᱦᱟᱸ ᱠᱚᱨᱮ ᱵᱟᱝ ᱠᱚ ᱵᱤᱫ ᱟᱠᱟᱫ, ᱩᱱᱠᱩ ᱦᱚᱸᱠᱚ ᱵᱤᱫ ᱞᱮᱠᱷᱟᱱ ᱟᱹᱰᱤ ᱱᱟᱯᱟᱭ ᱠᱚᱜᱼᱟ ᱦᱩᱱᱟᱹᱝ᱾ ᱯᱮᱥᱟ ᱟᱹᱭᱤᱱ ᱫᱚ ᱟᱵᱚ ᱥᱟᱱᱛᱟᱲ ᱠᱚ ᱞᱟᱹᱜᱤᱫ ᱫᱚ ᱟᱹᱰᱤ ᱵᱮᱥ ᱟᱹᱭᱤᱱ ᱠᱟᱱ ᱛᱟᱦᱮᱸᱫ, ᱩᱱᱠᱩ ᱦᱚᱸᱠᱚ ᱵᱤᱫ ᱞᱮᱠᱷᱟᱱ ᱟᱹᱰᱤ ᱱᱟᱯᱟᱭ ᱠᱚᱜᱼᱟ ᱦᱩᱱᱟᱹᱝ᱾ ᱥᱟᱱᱟᱢ ᱱᱚᱣᱟ ᱢᱚᱭᱩᱨᱵᱷᱚᱸᱡᱽ ᱥᱟᱨᱟ ᱵᱚᱱ ᱵᱤᱫ ᱞᱮᱠᱷᱟᱱ ᱟᱹᱰᱤ ᱱᱟᱯᱟᱭ ᱠᱚᱜᱼᱟ᱾ ᱚᱱᱟᱜᱮ ᱟᱹᱞᱤᱧᱟᱜ ᱢᱮᱱᱮᱫ ᱫᱚ᱾ ᱟᱹᱵᱤᱱᱟᱜ ᱩᱯᱨᱩᱢ ᱫᱚ? ᱟᱹᱞᱤᱧ ᱫᱚ ᱢᱤᱱᱤᱛᱟ ᱥᱚᱨᱮᱱ, ᱚᱨᱤᱭᱟᱱᱛᱟ ᱵᱟᱲᱮᱰᱤ ᱠᱷᱚᱱ ᱞᱤᱧ ᱦᱮᱡ ᱟᱠᱟᱱᱟ᱾ ᱛᱚ ᱛᱮᱦᱮᱧ ᱫᱤᱱ ᱨᱮ ᱥᱛᱷᱟᱯᱚᱱ ᱞᱮᱱᱟ ᱱᱚᱣᱟ ᱯᱮᱥᱟ ᱠᱷᱩᱱᱴᱤ, ᱛᱚ ᱚᱱᱟ ᱜᱮᱞᱮ ᱮᱱᱮᱡ ᱥᱮᱨᱮᱧᱟᱜ ᱠᱟᱱᱟ᱾ ᱛᱮᱦᱮᱧ ᱵᱚᱸᱜᱟ ᱵᱩᱨᱩ ᱦᱩᱭᱩᱜ ᱠᱟᱱᱟ ᱟᱨ ᱠᱷᱩᱵ ᱨᱟᱹᱥᱠᱟᱹ ᱞᱮ ᱵᱩᱡᱷᱟᱹᱣᱮᱫᱼᱟ ᱱᱤᱡ᱾ ᱟᱨ ᱛᱮᱦᱮᱧ ᱫᱚ ᱨᱟᱹᱥᱠᱟᱹ ᱨᱮᱱᱟᱜ ᱫᱤᱱ ᱜᱮ, ᱟᱨ ᱟᱵᱚᱣᱟᱜ ᱱᱚᱣᱟ ᱥᱚᱢᱟᱡᱽ ᱥᱮᱵᱟ ᱨᱮᱱᱟᱜ ᱤᱭᱟᱹ ᱠᱟᱱ ᱛᱟᱵᱚᱱᱟ᱾ ᱛᱚ ᱛᱮᱦᱮᱧ ᱫᱚ ᱠᱷᱩᱵ ᱨᱟᱹᱥᱠᱟᱹ ᱜᱮᱞᱮ ᱵᱩᱡᱷᱟᱹᱣᱮᱫᱼᱟ, ᱡᱚᱛᱚ ᱜᱮᱞᱮ ᱦᱮᱡ ᱟᱠᱟᱱᱟ ᱟᱹᱛᱩ ᱨᱤᱱ᱾ ᱟᱵᱚ ᱫᱚ ᱞᱟᱦᱟ ᱠᱷᱚᱱ ᱜᱮ ᱱᱚᱣᱟ ᱡᱤᱱᱤᱥ ᱯᱮ ᱠᱚᱨᱟᱣ ᱟᱠᱟᱫ ᱪᱮ ᱛᱮᱦᱮᱧ ᱜᱮᱯᱮ ᱯᱩᱭᱞᱩ ᱯᱮ ᱠᱚᱨᱟᱣᱮᱫᱼᱟ ᱱᱚᱣᱟ ᱠᱚ ᱡᱤᱱᱤᱥ? ᱵᱟᱝᱟ, ᱱᱚᱣᱟ ᱫᱚ ᱞᱟᱦᱟ ᱠᱷᱚᱱ ᱜᱮᱞᱮ ᱠᱚᱨᱟᱣ ᱟᱹᱜᱩ ᱟᱠᱟᱫᱼᱟ ᱱᱟᱦᱟᱜ᱾ ᱤᱱᱟᱹᱜᱮ ᱟᱢ ᱫᱚ ᱡᱚᱢ ᱢᱮ᱾ ᱟᱪᱪᱷᱟ, ᱮᱢᱟ ᱵᱟᱵᱟ᱾ ᱞᱚᱢᱵᱟ ᱧᱚᱜ᱾ ᱛᱮᱥᱟᱨ ᱠᱷᱚᱵᱚᱨ᱾ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱚᱱᱚᱛ ᱠᱚᱲᱟᱯᱟᱲᱟ ᱟᱹᱛᱩ ᱨᱮ ᱢᱟᱹᱦᱤᱛ 21 ᱥᱮᱯᱴᱮᱢᱵᱚᱨ ᱦᱤᱞᱚᱜ ᱧᱤᱫᱟᱹ ᱵᱮᱲᱟ ᱵᱤᱨ ᱨᱤᱱ ᱜᱟᱫᱮᱞ ᱦᱟᱹᱛᱤ ᱴᱚᱞᱟ ᱵᱷᱤᱛᱤᱨ ᱛᱮᱠᱚ ᱵᱚᱞᱚ ᱦᱮᱡ ᱞᱮᱱᱟ᱾ ᱚᱱᱟ ᱵᱷᱤᱛᱤᱨ ᱠᱷᱚᱱ ᱢᱤᱫ ᱦᱟᱹᱛᱤ ᱨᱟᱡᱮᱱᱫᱨᱚ ᱯᱟᱛᱨᱚᱣᱟᱜ ᱚᱲᱟᱜ ᱵᱚᱞᱚ ᱠᱟᱛᱮ ᱵᱟᱲᱜᱮ ᱨᱮᱱᱟᱝ ᱪᱟᱥᱵᱟᱥ ᱡᱤᱱᱤᱥ ᱠᱚᱭ ᱡᱚᱢᱮᱫ ᱥᱟᱶᱛᱮ ᱚᱲᱟᱜ ᱮ ᱨᱟᱹᱯᱩᱫᱮᱫ ᱛᱟᱦᱮᱸᱫᱚᱜ᱾ ᱤᱱᱟᱹ ᱚᱠᱛᱚ ᱴᱚᱞᱟ ᱨᱤᱱ ᱥᱟᱱᱟᱢ ᱦᱚᱲ ᱢᱮᱥᱟ ᱠᱟᱛᱮ ᱞᱟᱜᱟᱭᱮ ᱠᱟᱱ ᱵᱮᱲᱟ ᱨᱮ ᱨᱟᱡᱮᱱᱫᱨᱚ ᱯᱟᱛᱨᱚᱭᱤᱡ ᱮᱨᱟ ᱡᱷᱚᱨᱚᱱᱟ ᱯᱟᱛᱨᱚ ᱫᱚᱭ ᱞᱮᱵᱮᱫ ᱜᱚᱡ ᱦᱚᱪᱚᱜ ᱠᱟᱱ ᱛᱟᱦᱮᱸᱫᱚᱜ᱾ ᱡᱤᱣᱤ ᱡᱟᱞᱟ ᱵᱚᱛᱚᱨ ᱥᱟᱛᱞᱟᱜ ᱮ ᱫᱟᱹᱲ ᱡᱚᱝ ᱠᱟᱱ ᱡᱚᱦᱚᱜ ᱟᱹᱰᱤ ᱡᱳᱨ ᱛᱮᱠᱤᱱ ᱵᱟᱡᱟᱣ ᱟᱠᱟᱱᱟ᱾ ᱱᱤᱛᱚᱜ ᱨᱟᱥᱜᱳᱵᱤᱱᱫᱯᱩᱨ ᱦᱟᱥᱯᱟᱛᱟᱞ ᱨᱮ ᱵᱟᱠᱚ ᱛᱤᱠᱪᱷᱟᱹ ᱫᱟᱲᱮᱭᱟᱠᱤᱱ ᱠᱟᱱᱛᱮ ᱵᱟᱨᱤᱯᱚᱫᱟ ᱯᱚᱱᱰᱤᱛ ᱨᱚᱜᱷᱩᱱᱟᱛᱷ ᱢᱩᱨᱢᱩ ᱦᱟᱥᱯᱟᱛᱟᱞ ᱛᱮᱠᱚ ᱵᱷᱮᱡᱟ ᱟᱠᱟᱫ ᱠᱤᱱᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾